ᱜᱟᱛᱮ ᱠᱚ, ᱤᱭᱩᱴᱩᱵᱽ ᱨᱮ ᱚᱠᱟ ᱨᱤᱞᱮᱴᱮᱰ ᱵᱷᱤᱰᱤᱭᱳ ᱠᱚ ᱦᱚᱲ ᱡᱟᱹᱥᱛᱤ ᱠᱩᱥᱤᱭᱟᱜ ᱠᱟᱱᱟ ᱠᱚ, ᱟᱯᱮ ᱱᱚᱣᱟ ᱨᱤᱞᱮᱴᱮᱰ ᱵᱷᱤᱰᱤᱭᱳ ᱜᱮ ᱵᱮᱱᱟᱣ ᱯᱮ᱾ ᱛᱟᱦᱚᱞᱮ ᱟᱯᱮ ᱪᱮᱱᱮᱞ ᱠᱚ ᱜᱨᱳ ᱨᱮᱱᱟᱜ ᱢᱤᱫᱴᱤᱝ ᱵᱷᱟᱹᱜᱤ ᱢᱤᱫᱴᱤᱝ ᱪᱟᱱᱥ ᱛᱟᱦᱮᱱᱟ ᱟᱨ ᱢᱤᱫᱴᱤᱝ ᱜᱨᱳᱜᱼᱟ, ᱚᱱᱟ ᱫᱚ ᱟᱥᱟ ᱦᱚᱸ ᱟᱯᱮ ᱢᱚᱱᱮ ᱨᱮ ᱫᱚᱦᱚ ᱫᱟᱲᱮᱭᱟᱜᱼᱟ ᱯᱮ᱾ ᱟᱨ ᱤᱧ ᱦᱚᱸ ᱟᱯᱮᱧ ᱥᱟᱡᱮᱥᱴ ᱮᱫ ᱯᱮᱭᱟ, ᱟᱯᱮ ᱚᱠᱟ ᱨᱤᱞᱮᱴᱮᱰ ᱵᱷᱤᱰᱤᱭᱳ ᱠᱚ ᱦᱚᱲ ᱡᱟᱹᱥᱛᱤ ᱠᱩᱥᱤᱭᱟᱜ ᱠᱟᱱᱟ ᱠᱚ ᱱᱤᱛᱚᱜ ᱯᱨᱮᱡᱮᱱᱴ ᱴᱟᱭᱤᱢ ᱨᱮ, ᱟᱯᱮ ᱡᱩᱫᱤ ᱧᱮᱞ ᱟᱯᱮ ᱦᱚᱲ ᱠᱚ ᱵᱮᱥᱤ ᱚᱠᱟ ᱨᱤᱞᱮᱴᱮᱰ ᱤᱭᱩᱴᱩᱵᱽ ᱨᱮ ᱵᱷᱤᱰᱤᱭᱳ ᱡᱟᱹᱥᱛᱤ ᱠᱩᱥᱤᱭᱟᱜ ᱠᱟᱱᱟ ᱠᱚ, ᱟᱯᱮ ᱢᱟ ᱵᱩᱡᱽ ᱫᱟᱲᱮ ᱟᱠᱟᱫ ᱜᱮᱭᱟ ᱯᱮ ᱚᱠᱟ ᱨᱤᱞᱮᱴᱮᱰ ᱵᱷᱤᱰᱤᱭᱳ ᱠᱩᱥᱤᱭᱟᱜ ᱠᱟᱱᱟ ᱠᱚ, ᱪᱟᱦᱮ ᱨᱳᱥᱴᱤᱝ ᱦᱩᱭᱩᱜ, ᱪᱟᱦᱮ ᱮᱞᱵᱟᱢ ᱦᱩᱭᱩᱜ, ᱪᱟᱦᱮ ᱵᱞᱚᱜᱤᱝ ᱦᱩᱭᱩᱜ, ᱚᱠᱟ ᱨᱤᱞᱮᱴᱮᱰ ᱦᱚᱲ ᱠᱚ ᱡᱟᱹᱥᱛᱤ ᱠᱩᱥᱤᱭᱟᱜ ᱠᱟᱱᱟ ᱠᱚ, ᱟᱯᱮ ᱱᱚᱣᱟ ᱨᱤᱞᱮᱴᱮᱰ ᱨᱮᱱᱟᱜ ᱜᱮ ᱵᱷᱤᱰᱤᱭᱳ ᱵᱮᱱᱟᱣ ᱯᱮ᱾ ᱟᱯᱮ ᱡᱩᱫᱤ ᱤᱧ ᱧᱮᱞ ᱮᱱᱟ ᱯᱮ ᱥᱮ ᱤᱧᱟᱹᱜ ᱨᱤᱞᱮᱴᱮᱰ ᱡᱟᱦᱟᱸ ᱴᱮᱠᱱᱤᱠᱮᱞ ᱨᱤᱞᱮᱴᱮᱰ ᱡᱟᱦᱟᱸ ᱜᱮ ᱪᱮᱱᱮᱞ ᱢᱮᱱᱟᱜᱼᱟ, ᱚᱱᱟ ᱨᱤᱞᱮᱴᱮᱰ ᱦᱚᱲ ᱠᱚᱫᱚ ᱵᱮᱥᱤ ᱵᱟᱠᱚ ᱤᱱᱴᱟᱨᱮᱥᱴᱤᱝᱟ᱾ ᱛᱚ ᱮᱱ ᱨᱮᱦᱚᱸ ᱟᱯᱮᱧ ᱥᱟᱡᱮᱥᱴ ᱯᱮᱭᱟ, ᱡᱟᱦᱟᱸᱭ ᱠᱚ ᱱᱤᱭᱩ ᱥᱮ ᱡᱟᱦᱟᱸᱭ ᱠᱚ ᱳᱞᱰ ᱜᱮᱭᱟ ᱯᱮ, ᱡᱟᱦᱟᱸᱭ ᱠᱚ ᱚᱞᱨᱮᱰᱤ ᱤᱭᱩᱴᱩᱵᱽ ᱨᱮ ᱦᱮᱡ ᱠᱟᱛᱮ ᱤᱭᱩᱴᱩᱵᱽ ᱨᱮ ᱵᱷᱤᱰᱤᱭᱳ ᱠᱚ ᱵᱮᱱᱟᱣ ᱫᱟᱯᱮ, ᱟᱯᱮ ᱡᱩᱫᱤ ᱴᱮᱠ ᱨᱤᱞᱮᱴᱮᱰ ᱤᱱᱴᱟᱨᱮᱥᱴᱤᱝ ᱵᱟᱹᱪᱩᱜ ᱯᱮ ᱨᱮᱦᱚᱸ, ᱟᱯᱮ ᱡᱩᱫᱤ ᱮᱴᱟᱜ ᱠᱮᱴᱟᱜᱚᱨᱤ ᱨᱮ ᱤᱱᱴᱟᱨᱮᱥᱴᱮᱰ ᱜᱮ ᱠᱷᱟᱱᱮ ᱯᱮ, ᱟᱯᱮ ᱦᱟᱱᱟ ᱨᱮ ᱡᱩᱫᱤ ᱵᱷᱤᱰᱤᱭᱳ ᱵᱮᱱᱟᱣ ᱫᱟᱯᱮ ᱥᱮ ᱟᱹᱰᱤ ᱢᱮᱦᱱᱚᱛ ᱠᱟᱛᱮ, ᱛᱟᱦᱚᱞᱮ ᱤᱱᱠᱟᱹ ᱜᱮ ᱨᱮᱜᱩᱞᱟᱨ ᱵᱷᱤᱰᱤᱭᱳ ᱵᱮᱱᱟᱣ ᱯᱮ ᱟᱨ ᱢᱚᱡᱽ ᱢᱚᱡᱽ ᱠᱚᱱᱴᱮᱱᱴ ᱟᱹᱜᱩ ᱨᱮᱱᱟᱜ ᱠᱳᱥᱤᱥ ᱯᱮ᱾ ᱟᱯᱮ ᱧᱮᱞ ᱟᱯᱮ ᱱᱚᱝᱠᱟ ᱱᱚᱝᱠᱟ ᱛᱮᱜᱮ ᱢᱤᱫᱴᱤᱝ ᱦᱚᱯᱚᱱ ᱠᱨᱤᱭᱮᱴᱟᱨ ᱠᱷᱚᱱᱟᱜ ᱢᱤᱫᱴᱤᱝ ᱥᱮᱬᱟ ᱠᱨᱤᱭᱮᱴᱟᱨ ᱦᱚᱸ ᱵᱮᱱᱟᱜ ᱟᱯᱮ᱾